ᱟᱵᱚ ᱟᱵᱚ ᱛᱟᱞᱟᱨᱮ ᱡᱚᱠᱷᱚᱱ ᱱᱚᱣᱟ ᱵᱚᱱ ᱢᱮᱱ ᱡᱚᱝᱟᱜ ᱛᱟᱦᱮᱱᱟ ᱡᱮ ᱟᱞᱮ ᱫᱚ ᱱᱚᱣᱟ ᱵᱟᱝ ᱪᱟᱞᱟᱜ ᱛᱟᱞᱮᱭᱟ, ᱦᱟᱱᱟ ᱵᱟᱝ ᱪᱟᱞᱟᱜ ᱛᱟᱞᱮᱭᱟ, ᱟᱞᱮ ᱫᱚ ᱟᱯᱮ ᱥᱟᱶᱛᱮ ᱱᱚᱣᱟ ᱫᱚ ᱵᱟᱞᱮ ᱠᱟᱹᱢᱤᱭᱟ, ᱟᱞᱮ ᱯᱟᱹᱨᱤᱥ ᱨᱮᱱ ᱦᱚᱲ ᱫᱚ, ᱟᱞᱮ ᱵᱷᱟᱹᱭᱟᱹᱫ ᱨᱮᱱ ᱦᱚᱲ ᱫᱚ, ᱟᱨ ᱵᱟᱝᱠᱷᱟᱱ ᱞᱮ ᱵᱟᱹᱲᱤᱡᱚᱜᱼᱟ᱾ ᱩᱱ ᱜᱷᱟᱹᱲᱤᱡ ᱫᱚ ᱵᱷᱟᱭᱪᱟᱨᱟ ᱥᱮ ᱫᱩᱯᱞᱟᱹᱲ ᱥᱟᱹᱜᱟᱹᱭ, ᱵᱚᱭᱦᱟ ᱥᱟᱹᱜᱟᱹᱭ ᱵᱟᱝ ᱨᱟᱹᱯᱩᱫᱚᱜ ᱠᱟᱱ ᱛᱟᱵᱚᱱᱟ᱾ ᱟᱨ ᱡᱚᱠᱷᱚᱱ ᱫᱤᱠᱩᱣᱟᱜ ᱟᱵᱚᱣᱟᱜ ᱵᱟᱝ ᱪᱟᱞᱟᱜᱼᱟ, ᱫᱤᱠᱩ ᱡᱟᱦᱟᱸ ᱞᱮᱠᱟ ᱠᱚ ᱵᱮᱵᱚᱦᱟᱨ ᱫᱟ, ᱚᱱᱟ ᱟᱵᱚ ᱥᱟᱱᱛᱟᱞ ᱥᱟᱶᱛᱟ ᱨᱮ ᱵᱟᱝ ᱪᱟᱞᱟᱜᱼᱟ, ᱚᱱᱟ ᱡᱚᱠᱷᱚᱱ ᱩᱱᱠᱩ ᱵᱮᱵᱚᱦᱟᱨ ᱞᱟᱹᱜᱤᱫ ᱠᱚ ᱢᱮᱛᱟ ᱵᱚᱱ ᱠᱟᱱᱟ, ᱛᱚᱵᱮ ᱩᱱ ᱜᱷᱟᱹᱲᱤᱡ ᱫᱚ ᱵᱟᱵᱚᱱ ᱵᱮᱵᱚᱦᱟᱨ ᱠᱷᱟᱡ ᱟᱵᱚ ᱱᱚᱝᱠᱟ ᱵᱚᱱ ᱦᱩᱫᱤᱥᱮᱜᱼᱟ ᱡᱮ ᱟᱞᱮᱭᱟᱜ ᱵᱷᱟᱭᱪᱟᱨᱟ ᱪᱟᱵᱟᱜ ᱛᱟᱞᱮᱭᱟ, ᱫᱤᱠᱩ ᱥᱟᱞᱟᱜ ᱫᱩᱯᱞᱟᱹᱲ ᱥᱟᱹᱜᱟᱹᱭ ᱪᱟᱵᱟᱜ ᱛᱟᱞᱮᱭᱟ᱾ ᱪᱤᱠᱟᱹᱛᱮ ᱪᱟᱵᱟᱜᱼᱟ ᱦᱳ? ᱡᱚᱠᱷᱚᱱ ᱟᱢ ᱢᱤᱫᱴᱮᱱ ᱥᱟᱱᱛᱟᱞᱮᱢ ᱢᱟᱱᱟ ᱠᱮᱫᱮᱭᱟ ᱡᱮ ᱟᱞᱮ ᱫᱚ ᱱᱚᱣᱟ ᱵᱟᱝ ᱪᱟᱞᱟᱜᱼᱟ, ᱟᱞᱮ ᱫᱚ ᱟᱯᱮ ᱞᱮᱠᱟ ᱫᱚ ᱵᱟᱞᱮ ᱠᱟᱹᱢᱤᱭᱟ, ᱛᱚᱠᱷᱚᱱ ᱫᱤᱠᱩ ᱵᱟᱢ ᱢᱟᱱᱟ ᱫᱟᱲᱮᱭᱟᱭ ᱠᱟᱱᱟ ᱡᱮ ᱟᱞᱮᱭᱟᱜ ᱫᱚ ᱨᱚᱝ ᱵᱟᱝ ᱪᱟᱞᱟᱜᱼᱟ, ᱟᱞᱮ ᱫᱚ ᱵᱟᱞᱮ ᱨᱚᱝᱚᱜᱼᱟ᱾ ᱟᱵᱚ ᱥᱟᱱᱛᱟᱞ ᱥᱚᱢᱟᱡᱽ ᱨᱮᱱ ᱡᱚᱛᱚ ᱠᱩᱲᱤ ᱠᱚ ᱪᱷᱟᱹᱰᱣᱤ ᱪᱟᱵᱟᱭᱮᱱᱟ᱾ ᱱᱩᱠᱩᱣᱟᱜ ᱵᱟᱯᱞᱟ ᱫᱚ ᱵᱟᱝ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱜᱮ ᱱᱮᱥᱚᱜ ᱦᱳᱞᱤ ᱠᱚ ᱠᱷᱮᱞ ᱮᱱᱟ, ᱡᱚᱛᱚ ᱜᱮᱠᱚ ᱪᱷᱟᱹᱰᱣᱤᱭᱮᱱᱟ᱾ ᱟᱨ ᱱᱩᱠᱩ ᱛᱮ ᱰᱟᱺᱜᱩᱣᱟᱹ ᱛᱮ ᱵᱟᱯᱞᱟ ᱫᱚ ᱵᱟᱭ ᱜᱟᱱᱚᱜᱼᱟ᱾ ᱛᱚᱵᱮ ᱱᱚᱝᱠᱟᱱ ᱠᱟᱛᱷᱟ ᱪᱮᱫᱟᱜ ᱤᱧ ᱢᱮᱱᱮᱫᱼᱟ, ᱱᱚᱣᱟ ᱞᱟᱹᱜᱤᱫ ᱯᱩᱨᱟᱹ ᱵᱷᱤᱰᱤᱭᱳ ᱧᱮᱞ᱾ ᱟᱨ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱡᱩᱫᱤ ᱚᱱᱟ ᱛᱮᱠᱚ ᱨᱚᱝᱚᱜᱼᱟ, ᱡᱩᱫᱤ ᱦᱚᱭᱛᱳ ᱰᱟᱺᱜᱩᱣᱟᱹ ᱠᱩᱲᱤ ᱠᱟᱱᱟᱭ, ᱮᱱᱠᱷᱟᱱ ᱩᱱᱤ ᱫᱚ ᱢᱤᱫᱴᱟᱝ ᱪᱷᱟᱹᱰᱣᱤ ᱨᱮ ᱞᱮᱠᱷᱟᱜᱼᱟᱭ᱾ ᱡᱚᱛᱚ ᱠᱷᱚᱱ ᱞᱟᱦᱟᱨᱮ ᱟᱯᱮ ᱡᱚᱛᱚ ᱠᱚᱴᱷᱮᱱ, ᱡᱟᱦᱟᱸ ᱛᱤᱱᱟᱹᱜ ᱜᱮ ᱧᱮᱧᱮᱞᱤᱭᱟᱹ ᱠᱚ ᱢᱮᱱᱟᱜ ᱯᱮᱭᱟ, ᱤᱧ ᱤᱠᱟᱹᱧ ᱠᱷᱚᱡᱚᱜ ᱠᱟᱱᱟ᱾ ᱟᱨ ᱤᱠᱟᱹ ᱫᱚ ᱱᱚᱣᱟ ᱠᱷᱟᱹᱛᱤᱨ ᱛᱮ, ᱪᱮᱫᱟᱜ ᱥᱮ ᱡᱟᱦᱟᱸ ᱤᱧ ᱵᱷᱤᱰᱤᱭᱳᱧ ᱵᱮᱱᱟᱣ ᱛᱟᱦᱮᱱᱟ, ᱚᱱᱠᱟᱱᱟᱜ ᱵᱷᱤᱰᱤᱭᱳ ᱟᱹᱰᱤ ᱫᱤᱱ ᱠᱷᱚᱱ ᱵᱟᱹᱧ ᱟᱹᱜᱩ ᱟᱠᱟᱫᱼᱟ᱾ ᱛᱚ ᱚᱱᱟ ᱤᱭᱟᱹᱛᱮ ᱤᱧ ᱟᱯᱮ ᱠᱚᱴᱷᱮᱱ ᱡᱳᱨᱛᱤ ᱠᱟᱛᱮ ᱤᱠᱟᱹᱧ ᱠᱷᱚᱡᱚᱜ ᱠᱟᱱᱟ᱾ ᱛᱚᱵᱮ ᱛᱮᱦᱮᱧ ᱫᱚ ᱚᱱᱟ ᱴᱚᱯᱤᱠ ᱨᱮᱜᱮ ᱵᱚᱱ ᱦᱤᱡᱩᱜᱼᱟ᱾ ᱟᱨ ᱚᱱᱟ ᱫᱚ ᱡᱟᱦᱟᱸ ᱮᱛᱚᱦᱚᱵ ᱨᱮᱧ ᱢᱮᱱ ᱠᱮᱫ ᱛᱟᱵᱚᱱᱟ ᱡᱮ ᱫᱤᱥᱚᱢ ᱨᱮᱱ ᱡᱚᱛᱚ ᱥᱟᱱᱛᱟᱞ ᱠᱩᱲᱤ ᱠᱚ ᱪᱷᱟᱹᱰᱣᱤ ᱪᱟᱵᱟᱭᱮᱱᱟ᱾ ᱪᱮᱫᱟᱜ ᱠᱚ ᱪᱷᱟᱹᱰᱣᱤᱭᱮᱱᱟ, ᱚᱱᱟ ᱵᱟᱵᱚᱫ ᱛᱮᱜᱮ ᱵᱚᱱ ᱜᱟᱞᱢᱟᱨᱟᱣᱟ᱾ ᱛᱚᱵᱮ ᱱᱚᱜᱼᱚᱭ ᱥᱩᱨ ᱫᱤᱱ ᱨᱮᱜᱮ ᱯᱟᱨᱚᱢᱮᱱᱟ ᱡᱟᱦᱟᱸ ᱫᱚ ᱦᱳᱞᱤ ᱯᱚᱨᱚᱵᱽ, ᱡᱟᱦᱟᱸ ᱫᱚ ᱦᱤᱱᱫᱩ ᱠᱚᱣᱟᱜ ᱯᱚᱨᱚᱵᱽ ᱠᱟᱱᱟ ᱦᱳᱞᱤ᱾ ᱟᱨ ᱱᱚᱣᱟ ᱦᱳᱞᱤ ᱨᱮ ᱵᱟᱰᱟᱭ ᱜᱮᱭᱟᱵᱚᱱ, ᱫᱤᱠᱩ ᱠᱚᱫᱚ, ᱦᱤᱱᱫᱩ ᱠᱚᱫᱚ ᱨᱚᱝᱚᱜ ᱟᱠᱚ ᱟᱨ ᱨᱚᱝ ᱚᱡᱚᱜ ᱠᱟᱛᱮ ᱠᱚ ᱠᱷᱮᱞᱳᱰᱟ᱾ ᱛᱚᱵᱮ ᱚᱱᱟᱨᱮ ᱵᱟᱰᱟᱭ ᱜᱮᱭᱟᱵᱚᱱ, ᱟᱵᱚ ᱢᱟ, ᱟᱵᱚ ᱥᱟᱱᱛᱟᱞ ᱢᱟ ᱫᱤᱠᱩᱣᱟᱜ ᱯᱚᱨᱚᱵᱽ ᱥᱮᱫ ᱢᱟ ᱟᱹᱰᱤ ᱜᱮᱵᱚᱱ ᱞᱟᱣᱮᱨᱚᱜᱼᱟ᱾ ᱩᱱᱠᱩ ᱡᱟᱦᱟᱸ ᱥᱮᱫ ᱠᱚ ᱛᱟᱲᱟᱢᱟ, ᱚᱱᱛᱮ ᱜᱮ ᱵᱷᱟᱹᱜᱤ ᱵᱚᱱ ᱢᱮᱛᱟᱜᱼᱟ᱾ ᱟᱨ ᱡᱟᱦᱟᱱᱟᱜ ᱜᱮ ᱟᱵᱚᱣᱟᱜ ᱥᱟᱞᱟᱜ ᱩᱱᱠᱩᱣᱟᱜ ᱵᱚᱱ ᱢᱮᱥᱟᱭᱟ, ᱟᱨ ᱩᱱᱠᱩᱣᱟᱜ ᱜᱮ ᱥᱚᱨᱚᱥ ᱵᱚᱱ ᱢᱮᱛᱟᱜᱼᱟ, ᱟᱨ ᱟᱵᱚᱣᱟᱜ ᱫᱚᱵᱚᱱ ᱫᱟᱱᱟᱝ ᱠᱟᱜᱼᱟ ᱥᱮᱵᱚᱱ ᱛᱟᱭᱚᱢ ᱠᱟᱜᱼᱟ᱾ ᱡᱮᱢᱚᱱ ᱱᱚᱣᱟ ᱟᱵᱚᱣᱟᱜ ᱫᱚ ᱵᱟᱦᱟ ᱯᱚᱨᱚᱵᱽ ᱠᱟᱱᱟ, ᱟᱨ ᱵᱟᱦᱟ ᱥᱟᱶ ᱥᱟᱶ ᱛᱮᱜᱮ ᱦᱳᱞᱤ ᱦᱩᱭᱩᱜ ᱛᱟᱦᱮᱱᱟ᱾ ᱛᱚᱵᱮ ᱟᱵᱚ ᱥᱟᱱᱛᱟᱞ ᱟᱹᱫᱤᱵᱟᱹᱥᱤ ᱨᱮᱫᱚ ᱟᱹᱰᱤᱜᱟᱱ ᱦᱚᱲ ᱡᱚᱛᱚ ᱞᱮᱠᱟᱜᱮ ᱱᱚᱣᱟ ᱵᱟᱦᱟ ᱫᱚ ᱦᱳᱞᱤ ᱜᱮᱠᱚ ᱢᱮᱛᱟᱣᱟᱜᱼᱟ᱾ ᱟᱨ ᱡᱚᱠᱷᱚᱱ ᱵᱟᱦᱟ ᱨᱮ ᱟᱵᱚ ᱫᱟᱜ ᱵᱚᱱ ᱟᱨᱮᱡ ᱡᱚᱝᱟᱱᱟ ᱞᱟᱸᱫᱟ ᱥᱟᱹᱜᱟᱹᱭ ᱛᱟᱞᱟᱨᱮ, ᱛᱚ ᱩᱱ ᱜᱷᱟᱹᱲᱤᱡ ᱦᱚᱸ ᱚᱱᱟ ᱜᱮᱵᱚᱱ ᱢᱮᱱᱟ, ᱦᱳᱞᱤ ᱦᱮ᱾ ᱢᱟᱱᱮ ᱟᱵᱚ ᱫᱚ ᱟᱵᱚᱣᱟᱜ ᱱᱚᱣᱟ ᱵᱟᱦᱟ ᱯᱚᱨᱚᱵᱽ ᱫᱚ ᱦᱳᱞᱤ ᱢᱮᱱᱛᱮ ᱜᱮᱵᱚᱱ ᱴᱷᱤᱠᱟᱹᱭᱟ ᱥᱮᱵᱚᱱ ᱵᱟᱰᱟᱭᱟ, ᱥᱮ ᱫᱩᱱᱤᱭᱟᱹ ᱦᱚᱲ ᱦᱚᱸᱵᱚᱱ ᱵᱟᱰᱟᱭ ᱦᱚᱪᱚᱭᱮᱫ ᱠᱚᱣᱟ ᱡᱮ ᱱᱚᱣᱟ ᱫᱚ ᱟᱞᱮᱭᱟᱜ ᱦᱳᱞᱤ ᱠᱟᱱᱟ᱾ ᱛᱚ ᱚᱱᱟ ᱠᱷᱟᱹᱛᱤᱨ ᱛᱮᱜᱮ ᱟᱵᱚ ᱯᱟᱞᱮ ᱚᱱᱠᱟ ᱵᱚ ᱟᱵᱚᱨᱮᱱ ᱜᱤᱫᱽᱨᱟᱹ ᱵᱚᱱ ᱥᱤᱠᱷᱱᱟᱹᱛ ᱠᱮᱫ ᱠᱚ ᱛᱮᱜᱮ ᱱᱤᱛᱚᱜ ᱟᱵᱚᱨᱮᱱ ᱟᱹᱫᱤᱵᱟᱹᱥᱤ ᱜᱤᱫᱽᱨᱟᱹ ᱦᱚᱸ, ᱠᱩᱲᱤ ᱜᱤᱫᱽᱨᱟᱹ, ᱠᱚᱲᱟ ᱜᱤᱫᱽᱨᱟᱹ, ᱦᱳᱞᱤ ᱠᱚ ᱢᱟᱱᱟᱣᱮᱫᱼᱟ᱾ ᱟᱨ ᱱᱤᱝᱠᱟ ᱦᱚᱸ ᱧᱮᱞ ᱟᱠᱟᱱᱟ ᱱᱤᱛ ᱢᱟ ᱡᱮ ᱚᱲᱟᱜ ᱨᱮᱦᱚᱸ, ᱟᱯᱱᱟᱨ ᱟᱯᱱᱟᱨ ᱚᱲᱟᱜ ᱨᱮᱦᱚᱸ ᱟᱭᱳᱼᱵᱟᱵᱟ ᱠᱚᱦᱚᱸ ᱚᱱᱟ ᱵᱟᱦᱟ ᱯᱚᱨᱚᱵᱽ ᱜᱮ ᱦᱳᱞᱤ ᱠᱚ ᱢᱮᱛᱟᱣᱟᱜ ᱠᱟᱱᱟ, ᱥᱮ ᱦᱳᱞᱤ ᱜᱮ ᱟᱯᱱᱟᱨᱟᱜ ᱯᱚᱨᱚᱵᱽ ᱠᱚ ᱢᱮᱛᱟᱣᱟᱜ ᱠᱟᱱᱟ᱾ ᱟᱨ ᱩᱱᱠᱩ ᱦᱚᱸ ᱦᱳᱞᱤ ᱠᱚ ᱢᱟᱱᱟᱣᱮᱫᱼᱟ ᱟᱨ ᱡᱚᱛᱚ ᱠᱚ ᱨᱚᱝ ᱮᱱᱟ᱾ ᱛᱤᱱᱟᱹᱜ ᱛᱤᱱᱟᱹᱜ ᱠᱩᱲᱤ ᱜᱤᱫᱽᱨᱟᱹ, ᱦᱚᱯᱚᱱ ᱦᱚᱯᱚᱱ ᱜᱤᱫᱽᱨᱟᱹ, ᱥᱮᱬᱟ ᱦᱚᱲ, ᱟᱭᱳ ᱦᱚᱲ ᱠᱚ ᱨᱚᱝ ᱮᱱᱟ ᱠᱚ, ᱨᱚᱝ ᱛᱮᱠᱚ ᱯᱚᱛᱟᱣ ᱮᱱᱟ, ᱨᱚᱝ ᱠᱚ ᱚᱡᱚᱜ ᱟᱱᱟ᱾ ᱢᱮᱱᱠᱷᱟᱱ ᱡᱟᱦᱟᱸ ᱮᱛᱚᱦᱚᱵ ᱨᱮ ᱠᱞᱤᱯ ᱤᱧ ᱧᱮᱞ ᱦᱚᱪᱚ ᱠᱮᱫ ᱯᱮᱭᱟ, ᱡᱟᱦᱟᱸ ᱫᱚ ᱞᱟᱠᱷᱟᱱ ᱥᱚᱨᱮᱱ ᱫᱟᱫᱟ ᱡᱟᱦᱟᱸᱭ ᱢᱮᱱᱮᱫᱼᱟ ᱡᱮ ᱟᱵᱚ ᱫᱚ ᱟᱹᱫᱤᱵᱟᱹᱥᱤ ᱫᱚ ᱢᱮᱱᱟᱜ ᱛᱟᱵᱚᱱᱟ ᱫᱷᱩᱲᱤ ᱥᱤᱸᱫᱩᱨ᱾ ᱟᱵᱚ ᱫᱚ ᱫᱷᱩᱲᱤ ᱦᱚᱸ ᱥᱤᱸᱫᱩᱨ ᱞᱮᱠᱟ ᱵᱚᱱ ᱢᱮᱛᱟᱣᱟᱜ ᱛᱟᱦᱮᱱᱟ, ᱥᱮᱫᱟᱭ ᱠᱷᱚᱱ ᱠᱚ ᱢᱮᱱ ᱟᱠᱟᱫ ᱛᱟᱵᱚᱱᱟ᱾ ᱡᱩᱫᱤ ᱩᱱᱤ ᱫᱷᱩᱲᱤ ᱛᱮᱦᱚᱸᱢ ᱥᱤᱸᱫᱩᱨ ᱠᱮᱫᱮᱭᱟ, ᱛᱚ ᱚᱱᱟ ᱫᱚ ᱥᱤᱸᱫᱩᱨ ᱞᱮᱠᱷᱟᱭᱮᱱᱟ, ᱩᱱᱤ ᱫᱚ ᱵᱟᱯᱞᱟᱭ ᱞᱮᱠᱷᱟᱭᱮᱱᱟ᱾ ᱛᱚᱵᱮ ᱱᱚᱰᱮ ᱢᱟ ᱨᱚᱝ ᱠᱟᱱ, ᱛᱚᱵᱮ ᱨᱚᱝ ᱡᱩᱫᱤ ᱩᱱᱤᱢ ᱞᱟᱜᱟᱣ ᱟᱫᱮᱭᱟ, ᱛᱚᱵᱮ ᱫᱚ ᱪᱮᱫ? ᱩᱱᱤ ᱦᱚᱸᱛᱚ ᱥᱤᱸᱫᱩᱨᱮ ᱞᱮᱠᱷᱟᱭᱮᱱᱟ ᱟᱨ ᱩᱱᱤ ᱪᱷᱟᱹᱰᱣᱤᱭᱮᱱᱟ᱾ ᱟᱨ ᱱᱤᱛᱚᱜ ᱢᱟ ᱛᱤᱱᱟᱹᱜ ᱜᱟᱱ ᱠᱩᱲᱤ ᱜᱤᱫᱽᱨᱟᱹ, ᱡᱚᱛᱚ ᱠᱩᱲᱤ ᱜᱤᱫᱽᱨᱟᱹ ᱞᱮᱠᱟ ᱠᱚ ᱨᱚᱝᱚᱜ ᱠᱟᱱᱟ ᱠᱚ᱾ ᱟᱨ ᱚᱱᱟ ᱚᱠᱛᱮ ᱦᱩᱭ ᱫᱟᱲᱮᱭᱟᱜᱼᱟ ᱚᱠᱚᱭᱴᱟᱜ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱟᱡ ᱨᱮᱱ ᱮᱨᱟ ᱠᱟᱱᱟᱭ ᱢᱮᱱᱛᱮ ᱥᱮ ᱟᱡ ᱮ ᱫᱩᱞᱟᱹᱲ ᱤᱫᱤ ᱠᱟᱱᱟ ᱢᱮᱱᱛᱮ ᱯᱟᱞᱮ ᱦᱚᱨᱟᱥᱤ ᱨᱮᱦᱚᱸᱭ ᱡᱚᱫ ᱟᱭ ᱠᱟᱱᱟ᱾ ᱟᱨ ᱡᱚᱫ ᱠᱟᱛᱮ ᱩᱱᱤ ᱥᱟᱞᱟᱜ ᱮ ᱠᱷᱮᱞᱳᱰᱮᱜᱼᱟ, ᱦᱳᱞᱤ ᱠᱷᱮᱞᱳᱰᱮᱜᱼᱟ, ᱩᱱᱤ ᱡᱚᱴᱮᱫᱮ ᱠᱟᱱᱟ᱾ ᱛᱚᱵᱮ ᱱᱚᱝᱠᱟ ᱠᱟᱛᱮ ᱵᱚᱱ ᱢᱮᱱ ᱠᱮᱭᱟ, ᱛᱤᱱᱟᱹᱜ ᱜᱟᱱ ᱡᱚᱛᱚ ᱠᱩᱲᱤ ᱜᱤᱫᱽᱨᱟᱹ ᱞᱮᱠᱟ ᱟᱵᱚᱨᱮᱱ ᱚᱱᱠᱟ ᱠᱚ ᱪᱷᱟᱹᱰᱩᱭᱮᱱ ᱛᱟᱵᱚᱱᱟᱠᱚ᱾ ᱛᱚᱵᱮ ᱟᱯᱮ ᱯᱮ ᱢᱮᱱᱟ ᱦᱟᱸᱜ ᱡᱮ ᱱᱚᱣᱟ ᱫᱚ ᱵᱷᱟᱭᱪᱟᱨᱟ ᱞᱟᱹᱜᱤᱫ ᱵᱚᱱ ᱢᱟᱱᱟᱣᱮᱜᱼᱟ, ᱟᱵᱚᱣᱟᱜ ᱯᱚᱨᱚᱵᱽ ᱫᱚ ᱵᱟᱝ ᱠᱟᱱᱟ, ᱢᱮᱱᱠᱷᱟᱱ ᱫᱤᱠᱩᱣᱟᱜ ᱯᱚᱨᱚᱵᱽ ᱠᱟᱱᱟ᱾ ᱢᱮᱱᱠᱷᱟᱱ ᱟᱵᱚ ᱫᱚ ᱡᱮᱢᱚᱱ ᱩᱱᱠᱩ ᱥᱟᱞᱟᱜ ᱥᱟᱹᱜᱟᱹᱭ ᱢᱚᱡᱽ ᱛᱟᱦᱮᱱ ᱢᱟ, ᱚᱱᱟ ᱤᱭᱟᱹ ᱛᱮᱵᱚᱱ ᱢᱟᱱᱟᱣᱮᱜᱼᱟ᱾ ᱢᱮᱱᱠᱷᱟᱱ ᱱᱚᱣᱟ ᱫᱚ ᱤᱧ ᱢᱮᱱ ᱦᱤᱥᱟᱹᱵ ᱫᱚ ᱱᱚᱝᱠᱟ ᱵᱷᱟᱭᱪᱟᱨᱟ ᱩᱱᱠᱩ ᱥᱟᱞᱟᱜ ᱫᱚᱦᱚ ᱫᱚ, ᱱᱚᱣᱟ ᱫᱚ ᱵᱟᱹᱲᱤᱡ ᱜᱮᱭᱟ᱾ ᱟᱯᱱᱟᱨᱟᱜ ᱡᱟᱦᱟᱱᱟᱜ ᱵᱟᱝ ᱪᱟᱞᱟᱜᱼᱟ, ᱚᱱᱟ ᱟᱢ ᱟᱯᱱᱟᱨ ᱠᱟᱛᱮ ᱚᱱᱠᱟᱱᱟᱜ ᱵᱷᱟᱭᱪᱟᱨᱟ ᱥᱮ ᱚᱱᱠᱟᱱᱟᱜ ᱵᱚᱭᱦᱟ ᱥᱟᱹᱜᱟᱹᱭ ᱟᱢᱮᱢ ᱟᱯᱱᱟᱨᱟ? ᱱᱤᱛ ᱜᱮ ᱦᱟᱸᱜ ᱟᱵᱚ ᱱᱚᱣᱟ ᱠᱚᱵᱚᱱ ᱢᱮᱱᱟ ᱡᱮ ᱟᱞᱮ ᱫᱚ ᱦᱟᱹᱱᱠᱩ ᱚᱲᱟᱜ ᱨᱮ ᱫᱟᱠᱟ ᱡᱚᱢ ᱵᱟᱝ ᱪᱟᱞᱟᱜ ᱛᱟᱞᱮᱭᱟ, ᱟᱞᱮ ᱫᱚ ᱩᱱᱠᱩ ᱫᱚ ᱵᱟᱞᱮ ᱮᱢᱟ ᱠᱚᱣᱟ ᱟᱞᱮᱭᱟᱜ ᱵᱚᱸᱜᱟ ᱫᱟᱠᱟ ᱫᱚ᱾ ᱛᱚᱵᱮ ᱩᱱ ᱜᱷᱟᱹᱲᱤᱡ ᱫᱚ ᱟᱵᱚᱣᱟᱜ ᱫᱚ ᱵᱷᱟᱭᱪᱟᱨᱟ ᱫᱚ ᱚᱠᱟᱜ ᱠᱟᱱᱟ? ᱚᱠᱟᱛᱮ ᱫᱟᱹᱲᱮᱫ ᱛᱟᱵᱚᱱᱟ? ᱟᱵᱚ ᱟᱵᱚ ᱛᱟᱞᱟᱨᱮ ᱡᱚᱠᱷᱚᱱ ᱱᱚᱣᱟ ᱵᱚᱱ ᱢᱮᱱ ᱡᱚᱝᱟᱜ ᱛᱟᱦᱮᱱᱟ ᱡᱮ ᱟᱞᱮ ᱫᱚ ᱱᱚᱣᱟ ᱵᱟᱝ ᱪᱟᱞᱟᱜ ᱛᱟᱞᱮᱭᱟ, ᱦᱟᱱᱟ ᱵᱟᱝ ᱪᱟᱞᱟᱜ ᱛᱟᱞᱮᱭᱟ, ᱟᱞᱮ ᱫᱚ ᱟᱯᱮ ᱥᱟᱶᱛᱮ ᱱᱚᱣᱟ ᱫᱚ ᱵᱟᱞᱮ ᱠᱟᱹᱢᱤᱭᱟ, ᱟᱞᱮ ᱯᱟᱹᱨᱤᱥ ᱨᱮᱱ ᱦᱚᱲ ᱫᱚ, ᱟᱞᱮ ᱵᱷᱟᱹᱭᱟᱹᱫ ᱨᱮᱱ ᱦᱚᱲ ᱫᱚ, ᱟᱨ ᱵᱟᱝᱠᱷᱟᱱ ᱞᱮ ᱵᱟᱹᱲᱤᱡᱚᱜᱼᱟ᱾ ᱩᱱ ᱜᱷᱟᱹᱲᱤᱡ ᱫᱚ ᱵᱷᱟᱭᱪᱟᱨᱟ ᱥᱮ ᱫᱩᱯᱞᱟᱹᱲ ᱥᱟᱹᱜᱟᱹᱭ, ᱵᱚᱭᱦᱟ ᱥᱟᱹᱜᱟᱹᱭ ᱵᱟᱝ ᱨᱟᱹᱯᱩᱫᱚᱜ ᱠᱟᱱ ᱛᱟᱵᱚᱱᱟ᱾ ᱟᱨ ᱡᱚᱠᱷᱚᱱ ᱫᱤᱠᱩᱣᱟᱜ ᱟᱵᱚᱣᱟᱜ ᱵᱟᱝ ᱪᱟᱞᱟᱜᱼᱟ, ᱫᱤᱠᱩ ᱡᱟᱦᱟᱸ ᱞᱮᱠᱟ ᱠᱚ ᱵᱮᱵᱚᱦᱟᱨ ᱮᱫᱟ, ᱚᱱᱟ ᱟᱵᱚ ᱥᱟᱱᱛᱟᱞ ᱥᱟᱶᱛᱟ ᱨᱮ ᱵᱟᱝ ᱪᱟᱞᱟᱜᱼᱟ, ᱚᱱᱟ ᱡᱚᱠᱷᱚᱱ ᱩᱱᱠᱩ ᱵᱮᱵᱚᱦᱟᱨ ᱞᱮᱠᱟ ᱞᱟᱹᱜᱤᱫ ᱠᱚ ᱢᱮᱛᱟ ᱵᱚᱱ ᱠᱟᱱᱟ, ᱛᱚᱵᱮ ᱩᱱ ᱜᱷᱟᱹᱲᱤᱡ ᱫᱚ ᱵᱟᱵᱚᱱ ᱵᱮᱵᱚᱦᱟᱨ ᱠᱷᱟᱡ ᱟᱵᱚ ᱱᱚᱝᱠᱟ ᱵᱚᱱ ᱦᱩᱫᱤᱥᱮᱜᱼᱟ ᱡᱮ ᱟᱞᱮᱭᱟᱜ ᱵᱷᱟᱭᱪᱟᱨᱟ ᱪᱟᱵᱟᱜ ᱛᱟᱞᱮᱭᱟ, ᱫᱤᱠᱩ ᱥᱟᱞᱟᱜ ᱫᱩᱯᱞᱟᱹᱲ ᱥᱟᱹᱜᱟᱹᱭ ᱪᱟᱵᱟᱜ ᱛᱟᱞᱮᱭᱟ᱾ ᱪᱤᱠᱟᱹᱛᱮ ᱪᱟᱵᱟᱜᱼᱟ ᱦᱳ? ᱡᱚᱠᱷᱚᱱ ᱟᱢ ᱢᱤᱫᱴᱮᱱ ᱥᱟᱱᱛᱟᱞᱮᱢ ᱢᱟᱱᱟ ᱠᱮᱫᱮᱭᱟ ᱡᱮ ᱟᱞᱮ ᱫᱚ ᱱᱚᱣᱟ ᱵᱟᱝ ᱪᱟᱞᱟᱜᱼᱟ, ᱟᱞᱮ ᱫᱚ ᱟᱯᱮ ᱞᱮᱠᱟ ᱫᱚ ᱵᱟᱞᱮ ᱠᱟᱹᱢᱤᱭᱟ, ᱛᱚᱠᱷᱚᱱ ᱫᱤᱠᱩ ᱵᱟᱢ ᱢᱟᱱᱟ ᱫᱟᱲᱮᱭᱟᱭ ᱠᱟᱱᱟ ᱡᱮ ᱟᱞᱮᱭᱟᱜ ᱫᱚ ᱨᱚᱝ ᱵᱟᱝ ᱪᱟᱞᱟᱜᱼᱟ, ᱟᱞᱮ ᱫᱚ ᱵᱟᱞᱮ ᱨᱚᱝᱚᱜᱼᱟ, ᱟᱞᱮ ᱫᱚᱞᱮ ᱨᱚᱝ ᱞᱮᱱᱠᱷᱟᱱ ᱟᱞᱮᱭᱟᱜ ᱵᱟᱹᱲᱤᱡᱚᱜ ᱛᱟᱞᱮᱭᱟ, ᱫᱷᱚᱨᱚᱢ ᱵᱟᱹᱲᱤᱡᱚᱜ ᱛᱟᱞᱮᱭᱟ᱾ ᱢᱤᱫᱴᱮᱱ ᱥᱟᱱᱛᱟᱞ ᱫᱚᱢ ᱢᱟᱱᱟᱭᱮᱫᱮ ᱠᱟᱱᱟ ᱡᱮ ᱟᱞᱮ ᱫᱚ ᱵᱟᱞᱮ ᱨᱚᱝ ᱯᱟᱹᱞᱤᱥᱚᱜᱼᱟ, ᱟᱯᱮ ᱨᱚᱝ ᱯᱟᱹᱞᱤᱥᱚᱜ ᱯᱮ, ᱟᱨ ᱵᱟᱝᱠᱷᱟᱱ ᱟᱞᱮᱭᱟᱜ ᱫᱷᱚᱨᱚᱢ ᱵᱟᱹᱲᱤᱡᱚᱜᱼᱟ᱾ ᱢᱤᱫᱴᱮᱱ ᱥᱟᱱᱛᱟᱞ ᱫᱚᱢ ᱢᱟᱱᱟᱭᱮᱫᱮ ᱠᱟᱱᱟ, ᱩᱱᱤ ᱢᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱟᱱ ᱜᱮ᱾ ᱩᱱᱤ ᱫᱚᱢ ᱢᱟᱱᱟᱭᱮᱫᱮ ᱠᱟᱱᱟ, ᱩᱱᱤ ᱥᱟᱞᱟᱜ ᱫᱚ ᱟᱢᱮᱢ ᱵᱷᱮᱜᱟᱨᱚᱜ ᱠᱟᱱᱟ, ᱢᱮᱱᱠᱷᱟᱱ ᱫᱤᱠᱩ ᱥᱟᱞᱟᱜ ᱫᱚ ᱟᱢᱮᱢ ᱢᱤᱫᱚᱜ ᱠᱟᱱᱟ᱾ ᱛᱚᱵᱮ ᱚᱱᱟ ᱫᱚ ᱵᱷᱟᱭᱪᱟᱨᱟ ᱫᱚ ᱵᱟᱠᱚ ᱢᱮᱛᱟᱜᱼᱟ᱾ ᱟᱥᱚᱞ ᱨᱮ ᱟᱢ ᱡᱩᱫᱤ ᱫᱤᱠᱩ ᱥᱟᱞᱟᱜ ᱥᱮ ᱡᱟᱦᱟᱸᱭ ᱥᱟᱞᱟᱜ ᱜᱮ ᱡᱩᱫᱤ ᱵᱷᱟᱭᱪᱟᱨᱟ ᱱᱤᱵᱷᱟᱣ ᱥᱟᱱᱟᱭᱮᱫ ᱢᱮᱭᱟ, ᱛᱚᱵᱮ ᱩᱱᱤᱭᱟᱜ ᱫᱷᱚᱨᱚᱢ ᱢᱟᱱᱟᱣ ᱞᱮᱠᱷᱟᱱ ᱥᱮ ᱩᱱᱤᱭᱟᱜ ᱯᱚᱨᱚᱵᱽ ᱢᱟᱱᱟᱣ ᱞᱮᱠᱷᱟᱱ, ᱩᱱᱤᱭᱟᱜ ᱟᱹᱨᱤᱪᱟᱹᱞᱤ ᱨᱮ ᱟᱬᱜᱚ ᱞᱮᱱᱠᱷᱟᱱ ᱫᱚ ᱟᱢᱟᱜ ᱫᱚ ᱵᱷᱟᱭᱪᱟᱨᱟ ᱫᱚ ᱵᱟᱝ ᱦᱩᱭᱩᱜᱼᱟ᱾ ᱵᱤᱪᱠᱚᱢ ᱟᱢ ᱩᱱᱤ ᱡᱟᱦᱟᱱᱟᱜ ᱠᱚᱨᱮ ᱜᱚᱲᱚᱣᱟᱭ ᱢᱮ᱾ ᱩᱱᱤ ᱡᱩᱫᱤ ᱦᱟᱹᱥᱩᱜ ᱠᱟᱱᱟ, ᱩᱱ ᱥᱚᱢᱚᱭ ᱩᱱᱤ ᱜᱚᱲᱚᱣᱟᱭ ᱢᱮ ᱦᱚᱥᱯᱤᱴᱟᱞ᱾ ᱩᱱᱤ ᱡᱩᱫᱤ ᱯᱚᱭᱥᱟ ᱨᱮᱱᱟᱜ ᱞᱟᱹᱠᱛᱤ ᱯᱟᱲᱟᱣ ᱠᱟᱫᱮᱭᱟ, ᱩᱱᱤ ᱮᱢᱟᱭ ᱢᱮ᱾ ᱚᱱᱟ ᱠᱚ ᱢᱮᱛᱟᱜᱼᱟ ᱟᱥᱚᱞ ᱵᱷᱟᱭᱪᱟᱨᱟ ᱫᱚ᱾ ᱱᱚᱣᱟ ᱫᱚ ᱵᱟᱠᱚ ᱢᱮᱛᱟᱜᱼᱟ ᱡᱮ ᱩᱱᱤ ᱫᱩᱨᱜᱟᱹ ᱯᱩᱡᱟᱹᱭᱮᱫ ᱠᱷᱟᱡ ᱟᱢ ᱦᱚᱸ ᱫᱩᱨᱜᱟᱹ ᱯᱩᱡᱟᱹᱭ ᱢᱮ᱾ ᱮᱦᱚ, ᱩᱱᱤ ᱫᱩᱨᱜᱟᱹ ᱯᱩᱡᱟᱹᱭᱮᱫ ᱠᱷᱟᱡ ᱟᱢ ᱦᱚᱸ ᱫᱩᱨᱜᱟᱹᱢ ᱯᱩᱡᱟᱹ ᱞᱮᱠᱷᱟᱡ ᱪᱮᱫ ᱦᱩᱭᱩᱜᱼᱟ? ᱩᱱᱤ ᱡᱟᱦᱟᱱᱟᱜ ᱞᱟᱵᱷ ᱮ ᱧᱟᱢᱟ? ᱪᱮᱫ ᱜᱮ ᱵᱟᱭ ᱧᱟᱢᱟ᱾ ᱚᱱᱟ ᱫᱚ ᱵᱷᱟᱭᱪᱟᱨᱟ ᱫᱚ ᱵᱟᱠᱚ ᱢᱮᱛᱟᱜᱼᱟ᱾ ᱚᱱᱟ ᱫᱚ ᱟᱢᱟᱜ ᱫᱷᱚᱨᱚᱢᱮᱢ ᱵᱟᱹᱲᱤᱡ ᱮᱜᱼᱟ᱾ ᱩᱱᱤ ᱡᱩᱫᱤ ᱨᱚᱝᱚᱜ ᱠᱟᱱᱟᱭ ᱟᱨ ᱟᱢ ᱡᱩᱫᱤᱢ ᱨᱚᱝ ᱞᱮᱱᱠᱷᱟᱱ ᱪᱮᱫ ᱞᱟᱵᱷ ᱮᱢ ᱧᱟᱢᱟ? ᱥᱮ ᱩᱱᱤ ᱡᱟᱦᱟᱱᱟᱜ ᱞᱟᱵᱷ ᱮ ᱧᱟᱢᱟ? ᱪᱮᱫ ᱜᱮ ᱵᱟᱭ ᱧᱟᱢᱟ᱾ ᱵᱤᱪᱠᱚᱢ ᱡᱩᱫᱤ ᱩᱱᱤ ᱡᱩᱫᱤ ᱡᱟᱦᱟᱱᱟᱜ ᱫᱚᱨᱠᱟᱨ ᱯᱟᱲᱟᱣ ᱟᱠᱟᱫᱮᱭᱟ, ᱟᱡ ᱜᱚᱭ ᱦᱟᱹᱥᱩᱜ ᱠᱟᱱᱟ ᱥᱮ ᱟᱡᱨᱮᱱ ᱜᱤᱫᱽᱨᱟᱹᱭ ᱦᱟᱹᱥᱩᱜ ᱠᱟᱱᱟ, ᱩᱱ ᱜᱷᱟᱹᱲᱤᱡ ᱡᱩᱫᱤ ᱩᱱᱤ ᱯᱩᱭᱥᱟᱹᱢ ᱮᱢᱟᱭ ᱠᱷᱟᱱ, ᱚᱱᱟ ᱦᱩᱭᱩᱜᱼᱟ ᱟᱥᱚᱞ ᱵᱷᱟᱭᱪᱟᱨᱟ ᱫᱚ᱾ ᱛᱚ ᱡᱩᱫᱤ ᱟᱵᱚ ᱫᱤᱠᱩ ᱠᱚ ᱥᱟᱞᱟᱜ, ᱮᱴᱟᱜ ᱡᱟᱹᱛ ᱥᱟᱞᱟᱜ ᱡᱩᱫᱤ ᱟᱵᱚ ᱫᱷᱚᱨᱚᱢ ᱱᱤᱵᱷᱟᱣ ᱥᱟᱱᱟᱭᱮᱫ ᱵᱚᱱᱟ, ᱛᱚ ᱢᱟᱱᱚᱣ ᱫᱷᱚᱨᱚᱢ ᱵᱚᱱ ᱱᱤᱵᱷᱟᱣ ᱢᱟ, ᱢᱟᱹᱱᱢᱤ ᱫᱷᱚᱨᱚᱢ ᱵᱚᱱ ᱱᱤᱵᱷᱟᱣ ᱢᱟ, ᱢᱟᱹᱱᱢᱤ ᱫᱷᱚᱨᱚᱢ ᱵᱚᱱ ᱟᱯᱱᱟᱨ ᱢᱟ᱾ ᱩᱱᱤ ᱡᱩᱫᱤ ᱫᱟᱜ ᱛᱮᱛᱟᱝ ᱛᱮᱭ ᱜᱩᱡᱩᱜ ᱠᱟᱱᱟ, ᱛᱚ ᱫᱟᱜ ᱵᱚᱱ ᱮᱢᱟᱭ ᱢᱟ᱾ ᱩᱱᱤ ᱡᱩᱫᱤ ᱡᱟᱦᱟᱱᱟᱜ ᱡᱚᱢᱟᱜ ᱞᱟᱹᱠᱛᱤ ᱠᱟᱫᱮᱭᱟ, ᱡᱚᱢ ᱵᱚᱱ ᱮᱢᱟᱭ ᱢᱟ, ᱢᱮᱱᱠᱷᱟᱱ ᱩᱱᱤᱭᱟᱜ ᱫᱷᱚᱨᱚᱢ ᱫᱚ ᱵᱟᱵᱚᱱ ᱟᱯᱱᱟᱨ ᱢᱟ᱾ ᱱᱚᱣᱟ ᱡᱟᱦᱟᱸ ᱦᱤᱱᱫᱩ, ᱢᱩᱥᱞᱤᱢ, ᱥᱤᱠᱷ, ᱤᱥᱟᱭ ᱫᱷᱚᱨᱚᱢ ᱞᱮᱠᱟᱱᱟᱜ ᱡᱟᱦᱟᱸ ᱫᱷᱚᱨᱚᱢ ᱠᱟᱱᱟ, ᱚᱱᱟ ᱫᱚ ᱵᱟᱵᱚᱱ ᱟᱯᱱᱟᱨ ᱢᱟ, ᱟᱵᱚᱣᱟᱜ ᱫᱷᱚᱨᱚᱢ ᱨᱮᱜᱮ ᱵᱚᱱ ᱛᱟᱦᱮᱱ ᱢᱟ᱾ ᱵᱟᱝ ᱫᱚ ᱦᱳᱞᱤ ᱵᱚᱱ ᱢᱟᱱᱟᱣ ᱢᱟ, ᱵᱟᱝ ᱫᱚ ᱵᱤᱥᱠᱚᱨᱢᱟ ᱵᱚᱱ ᱢᱟᱱᱟᱣ ᱢᱟ, ᱵᱟᱝ ᱫᱚ ᱨᱟᱠᱷᱟ ᱵᱚᱱᱫᱷᱚᱱ ᱵᱚᱱ ᱢᱟᱱᱟᱣ ᱢᱟ, ᱵᱟᱝ ᱫᱚ ᱫᱩᱨᱜᱟ ᱯᱩᱡᱟᱹ ᱵᱚᱱ ᱢᱟᱱᱟᱣ ᱢᱟ, ᱵᱟᱝ ᱫᱚ ᱠᱟᱹᱞᱤ ᱯᱩᱡᱟᱹ ᱵᱚᱱ ᱢᱟᱱᱟᱣ ᱢᱟ, ᱵᱟᱝ ᱫᱚ ᱟᱨᱦᱚᱸ ᱮᱴᱟᱜᱟᱜ ᱩᱱᱤᱭᱟᱜ ᱫᱷᱚᱨᱚᱢ ᱵᱚᱱ ᱢᱟᱱᱟᱣ ᱢᱟ᱾ ᱟᱨ ᱥᱟᱹᱨᱤᱜᱮ ᱩᱱᱤᱭᱟᱜ ᱫᱷᱚᱨᱚᱢ ᱟᱢᱮᱢ ᱢᱟᱱᱟᱣ ᱪᱟᱦᱮ ᱵᱟᱢ ᱢᱟᱱᱟᱣ, ᱢᱮᱱᱠᱷᱟᱱ ᱩᱱᱤ ᱡᱩᱫᱤ ᱚᱵᱷᱟᱵᱽ ᱥᱚᱢᱚᱭ ᱨᱮ ᱡᱩᱫᱤᱢ ᱜᱚᱲᱚ ᱟᱫᱮᱭᱟ, ᱛᱚ ᱩᱱᱤ ᱥᱟᱞᱟᱜ ᱟᱢᱟᱜ ᱛᱤᱱᱟᱹᱜ ᱜᱟᱹᱦᱤᱨ ᱥᱟᱹᱜᱟᱹᱭ ᱦᱩᱭᱩᱜᱼᱟ, ᱚᱱᱟ ᱫᱚ ᱩᱱᱤᱭᱟᱜ ᱯᱚᱨᱚᱵᱽ ᱢᱟᱱᱟᱣ ᱞᱮᱠᱷᱟᱱ ᱫᱚ ᱜᱟᱹᱦᱤᱨ ᱥᱟᱹᱜᱟᱹᱭ ᱫᱚ ᱵᱟᱝ ᱦᱩᱭᱩᱜᱼᱟ᱾ ᱛᱚᱵᱮ ᱛᱮᱦᱮᱧᱟᱜ ᱵᱷᱤᱰᱤᱭᱳ ᱨᱮᱫᱚ ᱱᱚᱣᱟ ᱜᱮ ᱠᱟᱛᱷᱟ ᱨᱮᱱᱟᱜ ᱛᱟᱦᱮᱸ ᱠᱟᱱᱟ ᱡᱮ ᱡᱟᱦᱟᱸ ᱟᱵᱚᱣᱟᱜ ᱵᱟᱝ ᱪᱟᱞᱟᱜ ᱠᱟᱱᱟ, ᱚᱱᱟ ᱟᱵᱚ ᱵᱚᱱ ᱪᱟᱞᱟᱣᱮᱜᱼᱟ᱾ ᱛᱚ ᱚᱱᱟ ᱫᱚ ᱵᱟᱝ ᱪᱟᱞᱟᱣ ᱞᱟᱹᱠᱛᱤ ᱠᱟᱱᱟ᱾ ᱟᱠᱚ ᱧᱮᱞ ᱠᱚᱯᱮ, ᱫᱤᱠᱩ ᱠᱚ ᱧᱮᱞ ᱠᱚᱯᱮ, ᱡᱟᱦᱟᱸ ᱛᱤᱱᱟᱹᱜ ᱜᱮ ᱟᱢ ᱥᱟᱞᱟᱜ ᱮ ᱜᱟᱛᱮᱜ ᱨᱮᱦᱚᱸ, ᱡᱟᱦᱟᱸ ᱟᱭᱟᱜ ᱵᱟᱝ ᱪᱟᱞᱟᱜᱼᱟ, ᱚᱱᱟ ᱫᱚ ᱵᱟᱭ ᱟᱯᱱᱟᱨᱟ᱾ ᱛᱚ ᱩᱱᱠᱩ ᱴᱷᱮᱱ ᱠᱷᱚᱱ ᱥᱤᱠᱷᱱᱟᱹᱛ ᱦᱟᱛᱟᱣ ᱯᱮ, ᱩᱱᱠᱩᱣᱟᱜ ᱤᱡ ᱛᱮ ᱱᱟᱲᱠᱟᱜ ᱯᱮ, ᱡᱟᱦᱟᱸ ᱠᱚ ᱢᱮᱱ ᱞᱮᱠᱟ ᱦᱚᱯᱚᱱ ᱦᱚᱯᱚᱱ ᱨᱮ, ᱛᱚᱵᱮ ᱜᱮ ᱟᱵᱚᱣᱟᱜ ᱥᱚᱢᱟᱡᱽ ᱥᱩᱥᱟᱹᱨᱚᱜ ᱛᱟᱵᱚᱱᱟ᱾ ᱟᱨ ᱵᱟᱝᱠᱷᱟᱱ ᱫᱚ ᱟᱵᱚᱣᱟᱜ ᱥᱚᱢᱟᱡᱽ ᱫᱚ ᱟᱨᱜᱮ ᱵᱟᱹᱲᱤᱡ ᱤᱫᱤᱜ ᱛᱟᱵᱚᱱᱟ, ᱟᱵᱚᱣᱟᱜ ᱫᱷᱚᱨᱚᱢ ᱦᱚᱸ ᱵᱟᱹᱲᱤᱡ ᱤᱫᱤᱜ ᱛᱟᱵᱚᱱᱟ᱾ ᱴᱷᱤᱠ ᱜᱮᱭᱟ, ᱱᱤᱛᱟᱜ ᱵᱷᱤᱰᱤᱭᱳ ᱨᱮᱫᱚ ᱤᱱᱟᱹᱜ ᱜᱮ᱾ ᱟᱨᱦᱚᱸ ᱮᱴᱟᱜᱟᱜ ᱵᱷᱤᱰᱤᱭᱳ ᱨᱮᱵᱚᱱ ᱧᱟᱯᱟᱢᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ᱾